ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱟᱯᱮ ᱥᱮᱱ ᱨᱮᱭᱟᱲ ᱪᱮᱠᱟ ᱵᱩᱡᱷᱟᱹᱜ ᱠᱟᱱᱟ? ᱱᱚᱱᱛᱮ ᱢᱟ 50-50, ᱢᱟᱱᱮ ᱢᱤᱫ ᱫᱤᱱ ᱞᱚᱞᱚ ᱵᱩᱡᱷᱟᱹᱜ ᱠᱟᱱᱟ, ᱢᱤᱫ ᱫᱤᱱ ᱨᱮᱭᱟᱲ ᱵᱩᱡᱷᱟᱹᱜ ᱠᱟᱱᱟ᱾ ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ ᱡᱮ ᱨᱮᱭᱟᱲ ᱫᱤᱱ ᱫᱚ ᱪᱟᱞᱟᱣᱮᱱᱟ ᱥᱮ ᱢᱮᱱᱟᱭ ᱜᱮᱭᱟ᱾ ᱟᱨ ᱚᱱᱟ ᱠᱷᱟᱹᱛᱤᱨ ᱛᱮᱜᱮ ᱤᱧᱟᱹᱜ ᱦᱚᱸ ᱴᱷᱟᱱᱰᱟ ᱞᱟᱜᱟᱣ ᱟᱠᱟᱱᱟ᱾ ᱱᱚᱜᱼᱚᱭ ᱞᱚᱞᱚ ᱫᱟᱜ ᱟᱹᱜᱩ ᱠᱟᱹᱧ, ᱟᱨ ᱱᱚᱣᱟ ᱫᱚ ᱥᱟᱶᱛᱮ ᱢᱮᱱᱟᱜᱼᱟ ᱱᱟᱦᱟᱜ ᱢᱟᱫᱟᱨ ᱦᱚᱨᱞᱤᱠᱥ ᱟᱨᱠᱤ᱾ ᱱᱚᱣᱟ ᱦᱚᱨᱞᱤᱠᱥ ᱟᱹᱰᱤ ᱫᱤᱱ ᱠᱷᱚᱱ ᱜᱮ, ᱢᱟᱱᱮ ᱱᱚᱣᱟ ᱦᱚᱨᱞᱤᱠᱥ ᱫᱚ ᱵᱟᱝ ᱡᱚᱢ ᱪᱟᱵᱟ ᱫᱟᱲᱮᱭᱟᱜ ᱠᱟᱹᱧ᱾ ᱟᱨ ᱱᱚᱨᱢᱟᱞ ᱵᱟᱞᱟ ᱦᱚᱨᱞᱤᱠᱥ, ᱚᱱᱟ ᱢᱟ ᱯᱩᱨᱟᱹ ᱦᱮᱲᱮᱢ ᱜᱮ ᱵᱩᱡᱷᱟᱹᱜ ᱜᱮᱭᱟ, ᱛᱚ ᱚᱱᱟ ᱫᱚ ᱞᱚᱜᱚᱱ ᱜᱮ ᱡᱚᱢ ᱪᱟᱵᱟ ᱞᱤᱧ, ᱢᱮᱱᱠᱷᱟᱱ ᱱᱚᱣᱟ ᱫᱚ ᱛᱟᱦᱮᱸ ᱫᱚᱦᱚ ᱞᱮᱱᱟ᱾ ᱱᱩᱱᱟᱹᱜ ᱜᱟᱱ ᱮᱠᱷᱚᱱᱳ ᱢᱮᱱᱟᱜ ᱜᱮᱭᱟ, ᱧᱮᱞᱚᱜ ᱠᱟᱱᱟ ᱥᱮ ᱵᱟᱝᱟ? ᱵᱟᱝ ᱧᱮᱞᱚᱜ ᱠᱟᱱᱟ ᱦᱚᱭᱛᱳ ᱠᱮᱢᱮᱨᱟ ᱨᱮ᱾ ᱛᱚ ᱵᱷᱟᱵᱤ ᱜᱤᱧ ᱪᱚᱞᱚ ᱱᱚᱣᱟ ᱜᱮ ᱡᱚᱢ ᱠᱟᱛᱮ ᱪᱟᱵᱟ ᱞᱮᱜᱤᱧ, ᱪᱟᱵᱟ ᱢᱟ ᱦᱩᱭᱩᱜᱼᱟ᱾ ᱟᱨ ᱱᱚᱣᱟ ᱫᱚ ᱠᱳᱱᱳ ᱢᱟᱱᱮ ᱥᱩᱜᱟᱨ ᱵᱟᱹᱱᱩᱜᱼᱟ ᱢᱚᱱᱮ ᱦᱚᱭ, ᱚᱱᱟ ᱠᱷᱟᱹᱛᱤᱨ ᱛᱮ ᱱᱚᱣᱟ ᱫᱚ ᱠᱳᱱᱳ ᱢᱟᱱᱮ ᱦᱮᱲᱮᱢ ᱦᱚᱸ ᱵᱟᱝ ᱵᱩᱡᱷᱟᱹᱜ ᱠᱟᱱᱟ᱾ ᱡᱟᱭᱦᱳᱠ, ᱦᱮᱲᱮᱢ ᱵᱟᱝ ᱵᱩᱡᱷᱟᱹᱣ ᱨᱮᱦᱚᱸ ᱡᱚᱢ ᱦᱩᱭᱩᱜᱼᱟ᱾ ᱛᱚ ᱞᱚᱞᱚ ᱫᱟᱜ ᱵᱮᱱᱟᱣ ᱟᱹᱜᱩ ᱠᱟᱹᱧ ᱱᱤᱛᱚᱜ ᱟᱯᱮ ᱥᱟᱞᱟᱜ ᱨᱚᱯᱚᱲ ᱨᱚᱯᱚᱲ ᱛᱮ ᱠᱟᱹᱴᱤᱡ ᱵᱨᱮᱠᱯᱷᱟᱥᱴ ᱦᱚᱸ ᱠᱚᱨᱟᱣ ᱞᱟᱹᱜᱤᱫ᱾ ᱟᱨ ᱥᱳᱱᱟ ᱫᱚ ᱡᱚᱢ ᱵᱟᱲᱟ ᱠᱟᱛᱮ ᱪᱟᱞᱟᱣ ᱟᱠᱟᱱᱟᱭ ᱠᱟᱹᱢᱤ ᱛᱮ᱾ ᱩᱱᱤ ᱢᱟ ᱮᱠᱫᱚᱢ ᱥᱮᱛᱟᱜ ᱨᱮᱜᱮ ᱪᱟᱞᱟᱜ ᱜᱮᱭᱟ, ᱵᱟᱰᱟᱭ ᱜᱮᱭᱟ ᱯᱮ᱾ ᱮᱠᱴᱩ ᱰᱷᱮᱨ ᱥᱟᱺᱦᱤᱡ ᱢᱮᱥᱟᱭ, ᱢᱟᱱᱮ ᱢᱟᱲᱟᱝ ᱟᱜ ᱡᱮ ᱦᱚᱨᱞᱤᱠᱥ ᱛᱟᱦᱮᱸ ᱞᱮᱱᱟ ᱯᱞᱮᱱ ᱵᱟᱞᱟ, ᱚᱱᱟ ᱫᱚ ᱚᱞᱯᱚ ᱢᱮᱥᱟ ᱞᱮᱠᱷᱟᱱ ᱜᱮ ᱢᱟᱱᱮ ᱦᱮᱲᱮᱢ ᱵᱩᱡᱷᱟᱹᱜ ᱜᱮᱭᱟ, ᱱᱚᱣᱟ ᱢᱟ ᱵᱟᱝ ᱵᱩᱡᱷᱟᱹᱜ ᱠᱟᱱᱟ, ᱚᱱᱟᱛᱮ ᱠᱟᱹᱴᱤᱡ ᱰᱷᱮᱨ ᱰᱷᱮᱨ ᱢᱮᱥᱟ ᱠᱤᱧ᱾ ᱰᱷᱮᱨ ᱰᱷᱮᱨ ᱢᱮᱥᱟ ᱠᱟᱹᱧ ᱛᱚ ᱢᱚᱴᱟᱢᱩᱴᱤ ᱴᱷᱤᱠ ᱴᱷᱟᱠ ᱜᱮ ᱵᱩᱡᱷᱟᱹᱜ ᱠᱟᱱᱟ᱾ ᱛᱚ ᱛᱮᱦᱮᱧᱟᱜ ᱵᱨᱮᱠᱯᱷᱟᱥᱴ ᱵᱤᱥᱠᱤᱴ ᱟᱨ ᱦᱚᱨᱞᱤᱠᱥ ᱜᱮ᱾ ᱱᱚᱜᱼᱚᱭ ᱵᱤᱥᱠᱤᱴ ᱦᱚᱸ ᱥᱩᱜᱟᱨ ᱯᱷᱨᱤ ᱵᱤᱥᱠᱤᱴ ᱜᱮ᱾ ᱛᱚ ᱵᱤᱥᱠᱤᱴ ᱠᱚ ᱡᱚᱢ ᱞᱟᱹᱜᱤᱫ᱾ ᱛᱚ ᱠᱟᱹᱴᱤᱡ ᱪᱩᱞᱩᱝ ᱥᱮᱱ ᱞᱮᱱ ᱛᱟᱦᱮᱱᱤᱧ ᱵᱟᱦᱟᱨ ᱥᱮᱱ, ᱮᱠᱪᱩᱭᱮᱞᱤ ᱢᱤᱫᱴᱟᱝ ᱯᱟᱨᱥᱮᱞ ᱦᱮᱡ ᱠᱟᱱᱟ᱾ ᱛᱚ ᱱᱚᱜᱼᱚᱭ ᱱᱤᱛᱚᱜ ᱢᱟ ᱵᱟᱰᱟᱭ ᱜᱮᱭᱟ ᱯᱮ ᱨᱮᱜᱩᱞᱟᱨ ᱜᱮ ᱯᱟᱨᱥᱮᱞ ᱦᱤᱡᱩᱜ ᱜᱮᱭᱟ, ᱱᱚᱣᱟ ᱦᱚᱸ ᱟᱭᱱᱚᱢ ᱵᱤᱴᱤᱭᱟᱜ ᱜᱮ ᱯᱟᱨᱥᱮᱞ ᱠᱟᱱᱟ᱾ ᱟᱨ ᱵᱷᱟᱵᱤ ᱠᱟᱹᱧ ᱛᱮᱦᱮᱧ ᱫᱚ ᱞᱚᱜᱚᱱ ᱞᱚᱜᱚᱱ ᱜᱮ ᱱᱤᱛᱚᱜ ᱠᱷᱩᱞᱟᱹ ᱠᱟᱛᱮ ᱧᱮᱞᱟᱹᱧ ᱱᱟᱦᱟᱜ, ᱟᱨ ᱟᱯᱮ ᱥᱟᱢᱟᱝ ᱨᱮ ᱫᱮᱠᱷᱟᱣ ᱯᱮ ᱱᱟᱦᱟᱜ᱾ ᱱᱮᱛᱟᱨ ᱫᱤᱱ ᱡᱟ ᱩᱞᱴᱟᱹ ᱯᱟᱞᱴᱟ ᱯᱨᱚᱰᱟᱠᱴ ᱠᱚ ᱵᱷᱮᱡᱟᱭᱮᱫᱼᱟ ᱠᱚ, ᱢᱤᱥᱳ ᱞᱟᱹᱭ ᱯᱮ ᱠᱤ ᱟᱢᱟᱡᱚᱱ ᱞᱟᱹᱭ ᱯᱮ, ᱡᱟᱦᱟᱸ ᱨᱮᱜᱮ ᱞᱟᱹᱭ ᱯᱮ, ᱢᱟᱱᱮ ᱩᱞᱴᱟᱹ ᱯᱟᱞᱴᱟ ᱯᱨᱚᱰᱟᱠᱴ, ᱢᱤᱥᱢᱮᱪ ᱴᱟᱭᱤᱯ ᱯᱨᱚᱰᱟᱠᱴ ᱜᱮ ᱵᱷᱮᱡᱟᱭᱮᱫᱼᱟ ᱠᱚ᱾ ᱛᱚ ᱪᱚᱞᱚ ᱱᱚᱣᱟ ᱱᱤᱛᱚᱜ ᱠᱷᱩᱞᱟᱹ ᱠᱟᱛᱮ ᱫᱮᱠᱷᱟᱭ ᱯᱮ ᱤᱧ ᱱᱟᱦᱟᱜ᱾ ᱯᱨᱚᱰᱟᱠᱴ ᱟᱹᱜᱩ ᱠᱟᱹᱧ ᱟᱨ ᱱᱤᱛᱚᱜ ᱜᱮ ᱧᱮᱞᱟᱹᱧ, ᱟᱨ ᱱᱮᱛᱟᱨ ᱫᱤᱱ ᱨᱤᱠᱥ ᱵᱟᱝ ᱦᱟᱛᱟᱣ ᱤᱧ, ᱧᱮᱞᱮᱫᱼᱟ ᱯᱮ ᱛᱚ ᱢᱤᱥᱢᱮᱪ ᱴᱟᱭᱤᱯ ᱦᱤᱡᱩᱜ ᱠᱟᱱᱟ᱾ ᱛᱚ ᱥᱳᱱᱟ ᱦᱚᱸ ᱨᱚᱦᱮᱫ ᱨᱚᱦᱮᱫᱤᱧ ᱠᱟᱱᱟ, ᱢᱮᱛᱟᱹᱧ ᱠᱟᱱᱟᱭ ᱡᱮ ᱡᱮᱫᱤᱱᱠᱟᱨ ᱯᱨᱚᱰᱟᱠᱴ ᱩᱱ ᱦᱤᱞᱳᱜ ᱜᱮ ᱟᱱᱵᱚᱠᱥᱤᱝ ᱠᱟᱛᱮ ᱧᱮᱞᱟᱢ᱾ ᱟᱨ ᱱᱚᱜᱼᱚᱭ ᱱᱚᱣᱟ ᱫᱚ ᱵᱤᱴᱤ ᱞᱟᱹᱜᱤᱫ ᱠᱟᱡᱚᱞ, ᱱᱚᱣᱟ ᱫᱚ ᱦᱩᱭᱩᱜ ᱠᱟᱱᱟ ᱦᱟᱨᱵᱟᱞ ᱵᱮᱵᱤ ᱠᱟᱡᱚᱞ, ᱵᱮᱵᱤ ᱞᱟᱹᱜᱤᱫ᱾ ᱚᱱᱞᱟᱭᱤᱱ ᱛᱮ ᱚᱨᱰᱟᱨ ᱞᱮᱭᱤᱧ ᱮᱠᱪᱩᱭᱮᱞᱤ, ᱢᱟᱱᱮ ᱱᱚᱰᱮ ᱦᱤᱢᱟᱞᱚᱭᱟ ᱵᱟᱞᱟ ᱠᱟᱡᱚᱞ ᱤᱧ ᱦᱚᱸ ᱵᱟᱝ ᱥᱚᱢᱚᱭᱚᱜ ᱠᱟᱹᱱᱟᱹᱧ ᱟᱨ ᱥᱳᱱᱟ ᱦᱚᱸ ᱵᱟᱭ ᱥᱚᱢᱚᱭᱚᱜ ᱠᱟᱱᱟ᱾ ᱢᱮᱛᱟᱭ ᱠᱟᱹᱱᱟᱹᱧ ᱟᱹᱜᱩᱭ ᱢᱮ, ᱟᱹᱜᱩᱭ ᱢᱮ, ᱩᱱᱤ ᱦᱚᱸ ᱰᱮᱞᱤ ᱜᱮ ᱦᱤᱲᱤᱧᱮᱫᱼᱟᱭ, ᱰᱮᱞᱤ ᱜᱮ ᱦᱤᱲᱤᱧᱮᱫᱼᱟᱭ᱾ ᱞᱟᱥᱴ ᱵᱷᱟᱵᱤ ᱠᱤ ᱩᱱᱤᱭᱟᱜ ᱵᱷᱚᱨᱥᱟ ᱨᱮ, ᱢᱟᱱᱮ ᱥᱳᱱᱟ ᱵᱷᱚᱨᱥᱟ ᱨᱮ ᱛᱟᱦᱮᱸ ᱞᱮᱠᱷᱟᱱ ᱫᱚ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱞᱟᱥᱴ ᱤᱧ ᱜᱮ ᱚᱨᱰᱟᱨ ᱠᱤᱧ, ᱟᱨ ᱚᱱᱞᱟᱭᱤᱱ ᱛᱮ ᱡᱚᱠᱷᱚᱱ ᱚᱨᱰᱟᱨ ᱠᱤᱧ, ᱛᱚ ᱧᱮᱞ ᱠᱤᱧ ᱱᱚᱣᱟ ᱨᱮᱱᱟᱜ ᱨᱤᱵᱷᱤᱭᱩ ᱵᱮᱥ ᱛᱟᱦᱮᱸ ᱞᱮᱱᱟ᱾ ᱱᱚᱣᱟ ᱢᱤᱫᱴᱟᱝ ᱪᱷᱳᱴᱴᱩ ᱥᱟ, ᱧᱮᱞ ᱛᱟᱵᱚᱱ ᱯᱮ, ᱪᱷᱳᱴᱴᱩ ᱥᱟ ᱢᱤᱫᱴᱟᱝ ᱦᱟᱨᱵᱟᱞ ᱨᱮᱱᱟᱜ ᱣᱮᱴ 3 ᱜᱨᱟᱢ ᱢᱮᱱᱟᱜᱼᱟ ᱱᱚᱰᱮ᱾ ᱛᱚ ᱱᱚᱜᱼᱚᱭ ᱧᱮᱞ ᱛᱟᱵᱚᱱ ᱯᱮ᱾ ᱛᱚ ᱪᱷᱳᱴᱴᱩ ᱥᱟ ᱢᱤᱫᱴᱟᱝ ᱠᱟᱡᱚᱞ ᱚᱨᱰᱟᱨ ᱟᱠᱟᱫ ᱤᱧ ᱦᱟᱸᱜ᱾ ᱟᱨ ᱩᱱᱟᱹᱜ ᱫᱤᱱ ᱠᱷᱚᱱ ᱫᱚ ᱵᱤᱴᱤ ᱫᱚ ᱤᱧᱟᱹᱜ ᱠᱟᱡᱚᱞ ᱜᱮ ᱦᱚᱨᱚᱜᱟᱭ ᱠᱟᱱ ᱛᱟᱦᱮᱱᱟ᱾ ᱮᱠᱪᱩᱭᱮᱞᱤ ᱞᱮᱠᱢᱤ ᱨᱮᱱᱟᱜ ᱜᱮ ᱛᱟᱦᱮᱸ ᱞᱮᱱᱟ ᱚᱱᱟ ᱫᱚ, ᱟᱨ ᱱᱟᱣᱟ ᱜᱮ ᱛᱟᱦᱮᱸ ᱞᱮᱱᱟ, ᱚᱱᱠᱟ ᱫᱚ ᱵᱟᱝᱟ ᱡᱮ ᱤᱭᱩᱡᱽ ᱢᱟᱞ ᱜᱮ᱾ ᱤᱧ ᱚᱠᱟ ᱤᱭᱩᱡᱽ ᱠᱤᱧ ᱚᱱᱟ ᱫᱚ ᱵᱟᱝᱟ, ᱩᱱᱤ ᱞᱟᱹᱜᱤᱫ ᱱᱟᱣᱟ, ᱤᱧ ᱞᱟᱹᱜᱤᱫ ᱢᱤᱫᱴᱟᱝ ᱱᱟᱣᱟ ᱠᱤᱨᱤᱧ ᱞᱤᱧ, ᱚᱱᱟ ᱜᱮ ᱩᱱᱤ ᱞᱟᱜᱟᱭ ᱠᱟᱱ ᱛᱟᱦᱮᱱᱤᱧ᱾ ᱛᱚ ᱥᱟᱭᱤᱰ ᱤᱯᱷᱮᱠᱴ ᱠᱚ ᱵᱟᱝ ᱦᱩᱭ ᱠᱟᱱᱟ ᱥᱮ, ᱟᱫᱚ ᱩᱱᱟᱹᱜ ᱫᱤᱱ ᱠᱷᱚᱱ ᱫᱚ ᱚᱱᱟ ᱜᱮ ᱤᱭᱩᱡᱽ ᱮᱫ ᱛᱟᱦᱮᱱᱤᱧ ᱞᱮᱠᱢᱤ ᱨᱮ᱾ 2026 ᱫᱷᱟᱹᱵᱤᱡ ᱤᱭᱩᱡᱽ ᱜᱟᱱᱚᱜᱼᱟ᱾ ᱟᱨ ᱡᱟᱹᱥᱛᱤ ᱵᱟᱝ ᱦᱟᱛᱟᱣ ᱠᱟᱜ ᱠᱚ, 100 ᱴᱟᱠᱟ ᱜᱮ ᱦᱟᱛᱟᱣ ᱠᱟᱜ ᱠᱚ᱾ ᱛᱚ ᱴᱷᱤᱠ ᱜᱮᱭᱟ, ᱦᱚᱨᱚᱜ ᱞᱟᱹᱜᱤᱫ ᱪᱮᱠᱟ ᱦᱩᱭᱩᱜ ᱠᱟᱱᱟ, ᱥᱩᱴ ᱮ ᱠᱟᱱᱟ ᱥᱮ ᱵᱟᱝᱟ, ᱢᱤᱫ ᱡᱮᱠᱷᱟ ᱦᱚᱨᱚᱜ ᱞᱮᱠᱷᱟᱱ ᱵᱩᱡᱷᱟᱹᱜᱼᱟ ᱱᱟᱦᱟᱜ᱾ ᱛᱚ ᱪᱚᱞᱚ, ᱟᱯᱮ ᱥᱟᱞᱟᱜ ᱜᱚᱞᱯᱚ ᱜᱚᱞᱯᱚ ᱛᱮ ᱫᱤᱱ ᱢᱟ ᱠᱟᱴᱟᱜ ᱠᱟᱱᱟ᱾ ᱪᱮᱫ ᱞᱟᱹᱭᱟ, ᱟᱯᱮ ᱤᱧ ᱠᱟᱹᱢᱤ ᱠᱚ ᱡᱷᱚᱛᱚ ᱰᱷᱤᱞᱟᱹ ᱜᱤᱰᱤ ᱠᱟᱹᱧ᱾ ᱥᱳᱱᱟ ᱦᱮᱡ ᱠᱟᱛᱮ ᱨᱚᱦᱚᱭ ᱫᱤᱧ ᱦᱟᱱᱟ ᱠᱟᱹᱢᱤ ᱠᱚ ᱵᱟᱹᱜᱤ ᱠᱟᱛᱮ ᱜᱚᱞᱯᱚᱭᱮᱫᱼᱟᱢ᱾ ᱟᱨ ᱠᱟᱹᱢᱤ ᱵᱚᱞᱛᱮ ᱱᱚᱜᱼᱚᱭ ᱱᱚᱣᱟ ᱠᱚ ᱡᱷᱚᱛᱚ ᱪᱷᱟᱫᱽ ᱠᱷᱚᱱ ᱢᱟᱱᱮ ᱦᱟᱹᱨ ᱠᱟᱛᱮ ᱟᱹᱜᱩ ᱠᱟᱹᱧ ᱱᱟᱦᱟᱜ, ᱱᱚᱣᱟ ᱠᱚ ᱡᱷᱚᱛᱚ ᱢᱟᱱᱮ ᱵᱷᱟᱸᱜᱚ ᱦᱩᱭᱩᱜᱼᱟ ᱟᱨᱠᱤ᱾ ᱟᱨ ᱥᱳᱱᱟ ᱡᱷᱚᱛᱚ ᱥᱚᱵᱚᱫ ᱠᱟᱛᱮ ᱛᱟᱥᱮ ᱦᱚᱴᱚ ᱠᱟᱛᱮ ᱪᱟᱞᱟᱜ ᱠᱟᱱᱟ᱾ ᱟᱨ ᱤᱧ ᱡᱩᱫᱤ ᱱᱩᱱᱴᱩ ᱠᱚ ᱵᱟᱝ ᱵᱷᱟᱸᱜᱚᱭᱟᱹᱧ ᱛᱮ ᱦᱮᱡ ᱠᱟᱛᱮ ᱢᱮᱛᱟᱹᱧ, "ᱦᱮᱸ, ᱟᱢ ᱫᱚ ᱱᱩᱱᱴᱩ ᱠᱚ ᱵᱟᱝ ᱫᱟᱲᱮᱭᱟᱜ ᱠᱟᱱᱟ᱾" ᱛᱚ ᱱᱚᱣᱟ ᱠᱚ ᱵᱷᱟᱸᱜᱚ ᱦᱩᱭᱩᱜᱼᱟ, ᱚᱱᱟ ᱫᱚ ᱵᱷᱟᱸᱜᱚᱭᱟᱹᱧ ᱯᱚᱨᱮ ᱛᱮ ᱱᱟᱦᱟᱜ, ᱟᱜᱮ ᱪᱚᱸᱫᱟ ᱞᱮᱜᱤᱧ᱾ ᱟᱨ ᱵᱤᱴᱤ ᱢᱟ ᱡᱟᱹᱯᱤᱫ ᱟᱠᱟᱭ ᱞᱟᱹᱭ ᱠᱟᱜ ᱯᱮᱭᱟᱹᱧ, ᱩᱱᱤ ᱟᱹᱣᱨᱤ ᱵᱮᱨᱮᱫᱚᱜ ᱟᱭ ᱱᱟᱦᱟᱜ, ᱵᱮᱨᱮᱫ ᱞᱮᱠᱷᱟᱱ ᱫᱮᱠᱷᱟᱭ ᱯᱮᱭᱟᱹᱧ᱾ ᱟᱨ ᱛᱮᱦᱮᱧᱟᱜ ᱥᱯᱮᱥᱟᱞ ᱢᱮᱱᱩ, ᱢᱟᱱᱮ ᱟᱹᱞᱤᱧᱟᱜ ᱫᱚ ᱰᱮᱞᱤ ᱜᱮ ᱥᱯᱮᱥᱟᱞ ᱢᱮᱱᱩ᱾ ᱛᱚ ᱛᱮᱦᱮᱧ ᱱᱚᱜᱼᱚᱭ ᱠᱟᱹᱴᱤᱡ ᱨᱟᱡᱽᱢᱟ ᱞᱚᱦᱚᱫ ᱟᱠᱟᱧ, ᱦᱚᱞᱟ ᱧᱤᱫᱟᱹ ᱨᱮ ᱞᱚᱦᱚᱫ ᱞᱮᱭ᱾ ᱛᱚ ᱛᱮᱦᱮᱧ ᱫᱚ ᱨᱟᱡᱽᱢᱟ ᱟᱨ ᱫᱟᱠᱟ ᱜᱮ ᱵᱮᱱᱟᱣᱤᱧ ᱱᱟᱦᱟᱜ᱾ ᱟᱨ ᱥᱟᱶᱛᱮ ᱫᱮᱠᱷᱤ ᱡᱟᱦᱟᱱᱟᱜ ᱵᱷᱟᱹᱡᱤ ᱯᱷᱟᱹᱡᱤ ᱡᱩᱫᱤ ᱵᱮᱱᱟᱣ ᱥᱟᱱᱟᱧᱟ ᱛᱚ ᱵᱷᱟᱹᱡᱤᱭᱤᱧ ᱱᱟᱦᱟᱜ᱾ ᱟᱨ ᱦᱳᱭ, ᱢᱟᱱᱮ ᱵᱟᱝ ᱞᱟᱹᱭ ᱠᱟᱛᱷᱟ, ᱛᱟᱣ ᱞᱟᱹᱭ ᱟᱯᱮ ᱠᱟᱹᱱᱟᱹᱧ, ᱵᱷᱤᱰᱤᱭᱳ ᱨᱮ ᱡᱷᱚᱛᱚ ᱠᱤᱪᱷᱩ ᱫᱮᱠᱷᱟᱣ ᱥᱚᱢᱵᱷᱚᱵ ᱵᱟᱝᱟ, ᱚᱱᱟ ᱟᱯᱮ ᱦᱚᱸ ᱵᱟᱰᱟᱭ ᱜᱮᱭᱟ ᱯᱮ᱾ ᱡᱷᱚᱛᱚ ᱠᱤᱪᱷᱩ ᱫᱮᱠᱷᱟᱣ ᱯᱮᱭᱟᱹᱧ, ᱛᱟᱦᱞᱮ ᱯᱩᱨᱟᱹ ᱢᱤᱫᱴᱟᱝ ᱵᱞᱚᱜ ᱵᱮᱱᱟᱣ ᱛᱮ 24 ᱜᱷᱚᱱᱴᱟ ᱞᱟᱜᱟᱜᱼᱟ᱾ ᱟᱯᱮ ᱠᱤ ᱚᱱᱟ ᱴᱟᱭᱤᱢ ᱫᱷᱚᱨᱮ ᱧᱮᱞ ᱫᱟᱲᱮᱭᱟᱜᱼᱟ ᱯᱮ? ᱛᱟᱣ ᱦᱚᱭᱛᱳ 15 ᱢᱤᱱᱤᱴ, 16 ᱢᱤᱱᱤᱴ ᱪᱮᱛᱟᱱ ᱛᱮ ᱡᱩᱫᱤ ᱠᱳᱱᱳ ᱵᱞᱚᱜ ᱵᱮᱱᱟᱣ ᱜᱮ, ᱚᱱᱟ ᱵᱞᱚᱜ ᱡᱟᱹᱥᱛᱤ ᱵᱟᱝ ᱪᱟᱞᱟᱜ ᱜᱮᱭᱟ, ᱱᱳᱴᱤᱥ ᱟᱠᱟᱧ᱾ ᱟᱨ ᱚᱠᱟ ᱵᱞᱚᱜ 8-10 ᱢᱤᱱᱤᱴ ᱵᱷᱤᱛᱨᱤ ᱨᱮ ᱛᱟᱦᱮᱱ ᱜᱮᱭᱟ, ᱚᱱᱟ ᱠᱚ ᱵᱞᱚᱜ ᱫᱚ ᱢᱟᱱᱮ ᱪᱟᱞᱟᱜ ᱜᱮᱭᱟ᱾ ᱢᱟᱱᱮ ᱡᱟᱹᱥᱛᱤ ᱴᱟᱭᱤᱢ ᱦᱚᱲ ᱴᱷᱮᱱ ᱵᱟᱹᱱᱩᱜ ᱠᱚᱣᱟ, ᱱᱚᱣᱟ ᱵᱟᱰᱟᱭ ᱜᱮᱭᱟᱵᱚᱱ᱾ ᱛᱚ ᱡᱚᱛᱚ ᱥᱚᱨᱴ ᱨᱮ ᱫᱮᱠᱷᱟ ᱫᱟᱲᱮᱭᱟᱵᱚᱱ ᱢᱤᱫᱴᱟᱝ ᱵᱞᱚᱜ ᱨᱮ, ᱚᱱᱟ ᱜᱮᱛᱚ ᱱᱟᱯᱟᱭ ᱥᱮ᱾ ᱚᱱᱟ ᱵᱷᱤᱛᱨᱤ ᱨᱮ ᱠᱤᱪᱷᱩ ᱦᱚᱲ ᱠᱚᱢᱮᱱᱴ ᱜᱮᱭᱟ ᱠᱚ ᱡᱮ ᱱᱚᱣᱟ ᱵᱟᱯᱮ ᱟᱹᱨᱩᱵ ᱞᱮᱭᱟ, ᱦᱟᱱᱟ ᱵᱟᱯᱮ ᱟᱹᱨᱩᱵ ᱞᱮᱭᱟ᱾ ᱟᱨᱮ ᱵᱟᱵᱟ, ᱵᱤᱱᱟᱹ ᱟᱹᱨᱩᱵ ᱛᱮᱜᱮ ᱡᱚᱢᱟᱞᱮ, ᱩᱱᱟᱹᱜ ᱦᱚᱸ ᱢᱩᱨᱠᱷᱟᱹ ᱠᱟᱱᱟᱞᱮ ᱥᱮ ᱪᱮᱫ? ᱟᱨ ᱡᱷᱚᱛᱚ ᱟᱹᱨᱩᱵ ᱟᱞᱮ, ᱜᱮᱫᱮ ᱟᱞᱮ, ᱡᱷᱚᱛᱚ ᱠᱤᱪᱷᱩ ᱫᱮᱠᱷᱟᱭᱟᱞᱮ ᱥᱮ ᱪᱮᱫ? ᱫᱮᱠᱷᱟ ᱠᱮᱜᱼᱟ ᱞᱮ ᱦᱟᱹᱠᱩ ᱩᱛᱩ ᱦᱩᱭᱩᱜ ᱠᱟᱱᱟ᱾ ᱮᱵᱟᱨ ᱦᱟᱹᱠᱩ ᱚᱱᱟ ᱪᱷᱟᱰᱟ ᱠᱷᱚᱱ ᱮᱛᱚᱦᱚᱵ ᱠᱟᱛᱮ, ᱜᱮᱫ ᱠᱷᱚᱱ ᱮᱛᱚᱦᱚᱵ ᱠᱟᱛᱮ, ᱟᱹᱨᱩᱵ ᱠᱷᱚᱱ ᱮᱛᱚᱦᱚᱵ ᱠᱟᱛᱮ, ᱡᱚᱛᱚ A to Z ᱡᱩᱫᱤ ᱫᱮᱠᱷᱟᱭᱟᱹᱧ, ᱛᱟᱦᱞᱮ ᱤᱧᱟᱹᱜ ᱪᱚᱸᱫᱟ ᱛᱮ ᱯᱟᱠᱠᱟ 2 ᱜᱷᱚᱱᱴᱟ ᱠᱷᱚᱱ 3 ᱜᱷᱚᱱᱴᱟ ᱜᱟᱱ ᱞᱟᱜᱟᱜ ᱜᱮᱭᱟ ᱯᱩᱨᱟᱹ ᱜᱷᱳᱞ ᱪᱚᱸᱫᱟ ᱵᱟᱲᱟᱛᱮ᱾ ᱛᱚ ᱯᱩᱨᱟᱹ ᱩᱱᱟᱹᱜᱴᱟ ᱴᱟᱭᱤᱢ ᱫᱷᱚᱨᱮ ᱤᱧ ᱵᱷᱤᱰᱤᱭᱳ ᱨᱮᱠᱚᱨᱰ ᱟᱹᱧ ᱠᱤ? ᱠᱟᱹᱴᱤᱡ ᱫᱤᱢᱟᱜᱽ ᱛᱚ ᱤᱭᱩᱡᱽ ᱯᱮ᱾ ᱛᱚ ᱪᱚᱞᱚ, ᱱᱚᱣᱟ ᱫᱚ ᱡᱷᱚᱛᱚ ᱦᱚᱲ ᱞᱟᱹᱜᱤᱫ ᱵᱟᱝᱟ, ᱚᱠᱚᱭ ᱠᱚ ᱠᱩᱥᱤᱧ ᱜᱮᱭᱟ ᱯᱮ, ᱚᱠᱚᱭ ᱵᱟᱰᱟᱭ ᱜᱮᱭᱟ ᱯᱮ, ᱩᱱᱠᱩ ᱞᱟᱹᱜᱤᱫ ᱫᱚ ᱵᱟᱝᱟ᱾ ᱚᱠᱚᱭ ᱡᱮ ᱤᱧ ᱢᱩᱨᱠᱷᱚ ᱢᱤᱛᱟᱹᱧ ᱠᱟᱱᱟ ᱯᱮ, ᱩᱱᱠᱩ ᱠᱤᱪᱷᱩ ᱢᱩᱨᱠᱷᱚ ᱞᱟᱹᱜᱤᱫ ᱜᱮ ᱢᱮᱛᱟ ᱠᱮᱯᱮ, ᱟᱞᱚᱯᱮ ᱟᱹᱲᱤᱥᱚᱜᱼᱟ, ᱟᱞᱚᱯᱮ ᱟᱹᱲᱤᱥᱚᱜᱼᱟ᱾ ᱛᱚ ᱱᱚᱜᱼᱚᱭ ᱛᱮᱦᱮᱧ ᱱᱚᱣᱟ ᱵᱮᱱᱟᱣ ᱤᱧ ᱨᱟᱡᱽᱢᱟ᱾ ᱱᱚᱣᱟ ᱠᱚ ᱠᱟᱹᱴᱤᱡ ᱪᱩᱞᱩᱝ ᱠᱞᱤᱱ ᱞᱟᱹᱜᱤᱫ, ᱱᱚᱣᱟ ᱠᱚ ᱟᱹᱣᱲᱤ ᱠᱞᱤᱱ ᱟᱹᱧ ᱱᱟᱦᱟᱜ᱾ ᱯᱷᱟᱴᱟᱯᱷᱟᱴ ᱪᱚᱸᱫᱟ ᱞᱟᱹᱜᱤᱫ, ᱵᱤᱴᱤ ᱢᱟ ᱡᱮᱯᱤᱫ ᱟᱠᱟᱭ, ᱱᱚᱣᱟ ᱵᱷᱤᱛᱨᱤ ᱨᱮ ᱪᱚᱸᱫᱟ ᱞᱟᱹᱜᱤᱫ, ᱪᱚᱸᱫᱟ ᱯᱚᱨᱮ ᱛᱟᱨᱯᱚᱨ ᱫᱮᱠᱷᱟᱭ ᱯᱮ ᱤᱧ ᱱᱟᱦᱟᱜ᱾ ᱛᱚ ᱵᱷᱟᱵᱤ ᱠᱤᱧ ᱨᱟᱡᱽᱢᱟ ᱥᱟᱞᱟᱜ ᱠᱷᱟᱹᱞᱤ ᱮᱠᱷᱮᱱ ᱫᱟᱠᱟ ᱵᱮᱱᱟᱭᱤᱧ, ᱟᱨ ᱪᱮᱫᱟᱜ ᱦᱟᱱᱟ ᱱᱟᱣᱟ ᱵᱷᱟᱡᱟ ᱠᱚ ᱵᱮᱱᱟᱭᱤᱧ᱾ ᱛᱚ ᱵᱷᱟᱵᱤ ᱠᱤᱧ ᱪᱚᱞᱚ ᱡᱷᱚᱛᱚ ᱥᱚᱵᱽᱡᱤ ᱢᱟ ᱢᱮᱱᱟᱜ ᱜᱮᱭᱟ, ᱱᱤᱛᱚᱜ ᱢᱟ ᱨᱟᱵᱟᱝ ᱫᱤᱱ ᱨᱮᱱᱟᱜ ᱯᱨᱟᱭ ᱥᱚᱵᱽᱡᱤ ᱚᱲᱟᱜ ᱨᱮᱜᱮ ᱛᱟᱦᱮᱱ ᱜᱮᱭᱟ᱾ ᱛᱚ ᱵᱷᱟᱵᱤ ᱠᱤᱧ ᱡᱷᱚᱛᱚ ᱥᱚᱵᱽᱡᱤ ᱠᱚ ᱢᱮᱥᱟ ᱠᱟᱛᱮ ᱯᱷᱨᱟᱭᱤᱰ ᱨᱟᱭᱤᱥ ᱞᱮᱠᱟ ᱵᱮᱱᱟᱣ ᱞᱟᱹᱜᱤᱫ, ᱛᱟᱦᱞᱮ ᱨᱟᱡᱽᱢᱟ ᱥᱟᱞᱟᱜ ᱦᱚᱸ ᱵᱮᱥ ᱵᱩᱡᱷᱟᱹᱜᱼᱟ᱾ ᱟᱨ ᱟᱹᱰᱤ ᱫᱤᱱ ᱢᱟᱱᱮ ᱵᱮᱥ ᱠᱤᱪᱷᱩ ᱵᱟᱝ ᱡᱚᱢ ᱟᱠᱟᱱᱟ, ᱛᱚ ᱛᱟᱞᱟ ᱛᱟᱞᱟ ᱨᱮ ᱱᱚᱝᱠᱟ ᱠᱟᱹᱴᱤᱡ ᱟᱞᱜᱟ ᱟᱞᱜᱟ ᱡᱚᱢ ᱞᱮᱠᱷᱟᱱ ᱵᱮᱥ ᱵᱩᱡᱷᱟᱹᱜᱼᱟ᱾ ᱛᱚ ᱚᱱᱟ ᱠᱷᱟᱹᱛᱤᱨ ᱛᱮ ᱵᱷᱟᱵᱤ ᱠᱤᱧ ᱪᱚᱞᱚ ᱵᱨᱚᱠᱞᱤ ᱢᱮᱱᱟᱜᱼᱟ, ᱵᱟᱸᱫᱷᱟ ᱠᱚᱯᱤ ᱢᱮᱱᱟᱜᱼᱟ, ᱟᱨ ᱯᱷᱩᱞ ᱠᱚᱯᱤ ᱢᱮᱱᱟᱜᱼᱟ, ᱯᱷᱤᱨ ᱵᱤᱱᱥ ᱠᱚ ᱢᱮᱱᱟᱜᱼᱟ, ᱠᱷᱟᱹᱞᱤ ᱜᱟᱡᱚᱨ ᱛᱮᱫ ᱵᱟᱹᱱᱩᱜᱼᱟ᱾ ᱛᱚ ᱵᱷᱟᱵᱤ ᱠᱤᱧ ᱱᱚᱣᱟ ᱠᱚ ᱥᱚᱵᱽᱡᱤ ᱠᱚ ᱜᱮᱫ ᱠᱟᱛᱮ ᱢᱤᱫ ᱡᱟᱭᱜᱟ ᱨᱮ ᱯᱷᱨᱟᱭᱤᱰ ᱨᱟᱭᱤᱥ ᱵᱮᱱᱟᱣ᱾ ᱯᱨᱮᱥᱟᱨ ᱨᱮ ᱮᱢ ᱞᱟᱹᱜᱤᱫ ᱨᱟᱡᱽᱢᱟ, ᱱᱚᱣᱟ ᱥᱤᱡᱮ ᱦᱩᱭ ᱪᱟᱵᱟ ᱟᱠᱟᱱᱟ᱾ ᱟᱨ ᱱᱚᱱᱛᱮ ᱨᱮ ᱫᱟᱠᱟ ᱵᱟᱹᱭᱥᱟᱹᱣ ᱠᱟᱹᱧ, ᱫᱟᱠᱟ ᱦᱩᱭᱩᱜ ᱠᱟᱱᱟ᱾ ᱟᱨ ᱱᱚᱜᱼᱚᱭ ᱱᱚᱣᱟ ᱠᱚ ᱥᱚᱵᱽᱡᱤ ᱠᱚ ᱜᱮᱫ ᱟᱠᱟᱧ, ᱱᱚᱣᱟ ᱵᱷᱤᱛᱨᱤ ᱨᱮ ᱠᱟᱹᱴᱤᱡ ᱜᱟᱡᱚᱨ ᱛᱮᱫ ᱢᱤᱥ ᱮᱱᱟ, ᱜᱟᱡᱚᱨ ᱛᱟᱦᱮᱸ ᱞᱮᱱᱠᱷᱟᱱ ᱟᱨᱚ ᱵᱮᱥ ᱦᱩᱭ ᱠᱚᱜᱼᱟ᱾ ᱛᱚ ᱪᱚᱞᱚ, ᱰᱮᱞᱤ ᱢᱟ ᱜᱟᱡᱚᱨ ᱛᱮ ᱢᱮᱥᱟᱭ ᱜᱤᱧ, ᱛᱮᱦᱮᱧ ᱠᱟᱹᱴᱤᱡ ᱱᱟᱣᱟ ᱴᱟᱭᱤᱯ ᱵᱮᱱᱟᱣ ᱤᱧ ᱦᱟᱸᱜ᱾ ᱵᱟᱯ ᱨᱮ, ᱢᱟᱱᱮ ᱟᱹᱰᱤ ᱫᱤᱱ ᱠᱷᱚᱱ ᱢᱮᱛᱟ ᱞᱮᱫᱤᱧ, ᱵᱚᱞᱛᱮ ᱢᱤᱫ ᱪᱟᱸᱫᱚ ᱜᱟᱱ ᱦᱩᱭᱱᱟ, ᱤᱧ ᱠᱟᱹᱴᱤᱡ ᱪᱩᱞᱩᱝ ᱨᱟᱡᱽᱢᱟ ᱩᱛᱩ ᱵᱮᱱᱟᱣᱟᱹᱧ ᱢᱮ, ᱨᱟᱡᱽᱢᱟ ᱪᱟᱣᱞ᱾ ᱮᱠᱪᱩᱭᱮᱞᱤ ᱤᱧ ᱤᱭᱩᱯᱤ ᱨᱮ ᱢᱤᱫ ᱥᱮᱨᱢᱟ ᱜᱟᱱ ᱛᱟᱦᱮᱸ ᱞᱮᱱᱟᱹᱧ, ᱩᱛᱛᱚᱨ ᱯᱨᱚᱫᱮᱥ ᱨᱮ᱾ ᱚᱸᱰᱮ ᱨᱟᱡᱽᱢᱟ ᱪᱟᱣᱞ ᱡᱚᱢ ᱯᱟᱹᱨᱠᱟᱹᱣ ᱞᱮᱱᱟᱹᱧ ᱟᱨ ᱫᱚᱢᱮ ᱥᱤᱵᱤᱞᱤᱧ ᱜᱮᱭᱟ᱾ ᱚᱵᱚᱥᱥᱚ ᱱᱚᱣᱟ ᱫᱚ ᱠᱨᱤᱭᱮᱴᱤᱵᱷᱤᱴᱤ ᱟᱡ ᱜᱮ ᱞᱟᱜᱟᱣ ᱟᱠᱟᱫ ᱟᱹᱰᱤ ᱫᱤᱱ ᱯᱚᱨᱮ᱾ ᱛᱚ ᱟᱥᱟᱧ ᱱᱟᱦᱟᱜ ᱵᱮᱥ ᱜᱮ ᱵᱩᱡᱷᱟᱹᱜᱼᱟ᱾ ᱦᱳᱭ, ᱢᱟᱱᱮ ᱚᱱᱟ ᱧᱮᱞ ᱛᱮᱜᱮ ᱩᱞᱤ ᱫᱟᱜ ᱠᱚ ᱡᱚᱨᱚᱭᱮᱱ ᱛᱤᱧᱟ᱾ ᱢᱟᱱᱮ ᱥᱤᱵᱤᱞ ᱦᱩᱭᱩᱜ ᱠᱟᱛᱷᱟ, ᱢᱟᱱᱮ ᱫᱚᱢᱮ ᱥᱤᱵᱤᱞ ᱟᱠᱟᱭ᱾ ᱮᱠᱪᱩᱭᱮᱞᱤ ᱨᱟᱡᱽᱢᱟ ᱪᱟᱣᱞ ᱫᱚ ᱯᱞᱮᱱ ᱛᱮᱜᱮ ᱵᱮᱱᱟᱣ ᱢᱮ, ᱟᱹᱰᱤ ᱪᱚᱨᱚᱠ ᱵᱩᱡᱷᱟᱹᱜᱼᱟ᱾ ᱱᱚᱣᱟ ᱩᱱᱤ ᱨᱤᱠᱥ ᱵᱟᱭ ᱦᱟᱛᱟᱣ ᱟᱠᱟᱫ ᱡᱮ ᱪᱮᱫᱠᱟ ᱵᱩᱡᱷᱟᱹᱜᱼᱟ ᱵᱟᱝ ᱵᱩᱡᱷᱟᱹᱜᱼᱟ, ᱩᱱᱤ ᱛᱤᱥ ᱦᱚᱸ ᱵᱟᱭ ᱡᱚᱢ ᱟᱠᱟᱫ, ᱚᱱᱟ ᱠᱷᱟᱹᱛᱤᱨ ᱛᱮ ᱯᱷᱨᱟᱭᱤᱰ ᱨᱟᱭᱤᱥ ᱴᱟᱭᱤᱯ ᱨᱮ ᱵᱮᱱᱟᱣ ᱟᱠᱟᱫ᱾ ᱛᱟᱦᱞᱮ ᱱᱚᱣᱟ ᱜᱮ ᱡᱚᱢ ᱞᱤᱧ, ᱫᱮᱞᱮ ᱞᱟᱹᱭᱟᱢᱤᱧ ᱵᱮᱥ ᱦᱩᱭ ᱟᱠᱟᱱᱟ ᱥᱮ ᱵᱟᱝ᱾ ᱦᱩᱭ ᱠᱟᱱᱟ᱾ ᱢᱟᱱᱮ ᱠᱷᱟᱹᱞᱤ ᱫᱟᱠᱟ ᱟᱨ ᱨᱟᱡᱽᱢᱟ ᱪᱟᱣᱞ᱾ ᱦᱮᱸ᱾ ᱢᱟᱱᱮ ᱚᱱᱟ ᱦᱚᱸ ᱡᱚᱢ ᱜᱟᱱᱚᱜᱼᱟ᱾ ᱦᱮᱸ᱾ ᱟᱢ ᱛᱤᱥ ᱦᱚᱸ ᱵᱟᱝ ᱡᱚᱢ ᱟᱠᱟᱱ? ᱠᱤᱱᱛᱩ ᱨᱟᱡᱽᱢᱟ ᱩᱛᱩ ᱜᱟᱱ ᱟᱠᱟᱫ ᱥᱮ? ᱱᱚᱝᱠᱟ ᱜᱮ ᱵᱮᱱᱟᱣ ᱜᱮᱭᱟ ᱠᱚ᱾ ᱦᱳᱭ᱾ ᱟᱨ ᱢᱤᱫᱴᱤᱡ ᱪᱮᱫ ᱢᱤᱫᱴᱤᱡ ᱞᱟᱹᱭᱮᱫ ᱛᱟᱦᱮᱱ, ᱪᱮᱫ ᱢᱤᱫᱴᱤᱡ ᱢᱮᱥᱟᱭ ᱜᱮᱭᱟ ᱠᱚ ᱥᱮ ᱪᱮᱫ? ᱪᱮᱫ, ᱨᱟᱡᱽᱢᱟ ᱨᱮ? ᱦᱳᱭ, ᱦᱳᱭ, ᱦᱳᱭ᱾ ᱵᱟᱝᱟ᱾ ᱳᱦᱳ, ᱚᱱᱟ ᱫᱚ ᱛᱚᱲᱠᱟ ᱨᱮ? ᱢᱮᱛᱷᱤ, ᱛᱚᱲᱠᱟ ᱨᱮ ᱚᱱᱟ ᱢᱮᱛᱷᱤ᱾ ᱢᱮᱥᱟ ᱟᱠᱟᱫᱟᱹᱧ, ᱢᱮᱥᱟ ᱟᱠᱟᱫ ᱵᱟ? ᱦᱳᱭ, ᱚᱱᱟ ᱠᱷᱟᱹᱛᱤᱨ ᱛᱮ᱾ ᱴᱮᱥᱴ ᱦᱮᱡ ᱮᱱᱟ ᱵᱟᱝ? ᱠᱟᱥᱩᱨᱤ ᱢᱮᱛᱷᱤ ᱢᱮᱥᱟ ᱟᱠᱟᱫᱟᱹᱧ᱾ ᱡᱚᱛᱚ ᱦᱚᱲ ᱢᱮᱛᱟᱢ ᱠᱟᱱᱟ ᱠᱚ, ᱠᱩᱠᱤᱝ ᱪᱮᱱᱮᱞ ᱢᱤᱫᱴᱤᱡ ᱠᱷᱩᱞᱟᱹᱣ ᱢᱮ᱾ ᱤᱧᱟᱹᱜ ᱦᱚᱸ ᱥᱟᱯᱳᱨᱴ ᱢᱮᱱᱟᱜᱼᱟ᱾ ᱠᱷᱩᱞᱟᱹᱣ ᱚᱱᱟ ᱵᱟᱱᱟᱨ ᱡᱚᱢ ᱵᱟᱝ ᱧᱟᱢ᱾ ᱟᱹᱰᱤ ᱞᱚᱜᱚᱱ ᱜᱮ ᱠᱩᱠᱤᱝ ᱪᱮᱱᱮᱞ ᱠᱷᱩᱞᱟᱹᱣ ᱛᱚᱵᱮ, ᱦᱮᱸ? ᱳᱠᱮ᱾ ᱴᱷᱤᱠ ᱜᱮᱭᱟ, ᱤᱧ ᱫᱚ ᱱᱟᱜ ᱪᱟᱠᱷᱟ ᱦᱚᱲ ᱫᱚᱦᱚ ᱠᱟᱹᱧ ᱢᱮ, ᱦᱳᱭ? ᱦᱮᱸ, ᱦᱮᱸ, ᱴᱷᱤᱠ ᱜᱮᱭᱟ᱾ ᱤᱧ ᱪᱚᱸᱫᱟᱭᱟᱹᱧ ᱟᱨ ᱱᱩᱭ ᱨᱤᱵᱷᱤᱭᱩ ᱮᱢᱚᱜᱼᱟᱭ᱾ ᱱᱟᱣᱟ ᱢᱤᱫᱴᱟᱝ ᱪᱮᱱᱮᱞ ᱠᱷᱩᱞᱟᱹᱭᱟᱞᱤᱧ ᱟᱹᱰᱤ ᱞᱚᱜᱚᱱ ᱜᱮ, ᱦᱮᱸ? ᱦᱳᱭ᱾ ᱱᱤᱛᱚᱜ ᱫᱚ ᱵᱤᱴᱤ ᱦᱚᱨᱚ ᱫᱟᱭᱤᱛᱛᱚ ᱤᱧᱟᱹᱜ᱾ ᱚᱵᱚᱥᱥᱚ ᱛᱮᱦᱮᱧ ᱫᱚ ᱵᱟᱝ ᱦᱚᱨᱚᱜ ᱤᱧ, ᱛᱮᱦᱮᱧ ᱫᱚ ᱠᱟᱹᱴᱤᱡ ᱪᱩᱞᱩᱝ ᱚᱰᱚᱠᱚᱜ ᱤᱧ ᱵᱟᱦᱟᱨ ᱛᱮ᱾ ᱟᱨ ᱵᱤᱴᱤ ᱡᱚᱢ ᱦᱚᱪᱚ ᱠᱟᱛᱮ ᱯᱷᱟᱭᱱᱟᱞᱤ ᱤᱧ ᱱᱤᱛᱚᱜ ᱡᱚᱢ ᱫᱩᱲᱩᱵ ᱟᱠᱟᱱᱟᱹᱧ᱾ Tasty, tasty. ᱥᱟᱹᱨᱤ ᱠᱟᱛᱷᱟ ᱞᱟᱹᱭ ᱢᱮ᱾ ᱵᱷᱤᱰᱤᱭᱳ ᱨᱮ ᱞᱟᱹᱭ ᱦᱩᱭᱩᱜᱼᱟ ᱨᱮ᱾ ᱮᱠᱪᱩᱭᱮᱞᱤ ᱯᱨᱚᱵᱞᱮᱢ ᱦᱩᱭᱩᱜ ᱠᱟᱱᱟ, ᱱᱩᱭ ᱛᱤᱥ ᱦᱚᱸ ᱵᱟᱦᱨᱮ ᱫᱤᱥᱚᱢ ᱨᱮ ᱡᱟᱹᱥᱛᱤ ᱵᱟᱭ ᱛᱟᱦᱮᱸ ᱠᱟᱱᱟ᱾ ᱤᱧ ᱡᱟᱹᱥᱛᱤ ᱜᱮ ᱱᱳᱴᱤᱥ ᱠᱤᱧ᱾ ᱛᱚ ᱤᱧ ᱫᱚ ᱯᱨᱟᱭ ᱵᱟᱦᱨᱮ ᱥᱴᱮᱴ ᱨᱮ ᱟᱹᱰᱤ ᱜᱟᱱ ᱡᱟᱭᱜᱟ ᱫᱟᱬᱟ ᱦᱩᱭ ᱟᱠᱟᱱ, ᱛᱚ ᱟᱹᱰᱤ ᱜᱟᱱ ᱨᱮᱥᱤᱯᱤ ᱨᱮᱱᱟᱜ ᱢᱚᱪᱟ ᱨᱮ ᱢᱟᱱᱮ ᱢᱮᱱᱟᱜ ᱛᱤᱧᱟ, ᱢᱟᱱᱮ ᱪᱮᱫ ᱞᱟᱹᱭ ᱜᱮᱭᱟ ᱠᱚ, ᱤᱧ ᱮᱠᱥᱯᱤᱨᱤᱭᱮᱱᱥ ᱟᱠᱟᱫ ᱤᱧ, ᱥᱟᱣᱩᱛᱷ ᱤᱱᱰᱤᱭᱟᱱ ᱰᱤᱥ ᱯᱩᱨᱟᱹᱯᱩᱨᱤ ᱤᱧᱟᱹᱜ ᱡᱚᱢ ᱯᱟᱹᱨᱠᱟᱹ ᱜᱮ ᱛᱤᱧᱟ, ᱵᱟᱝ ᱢᱟᱲᱟᱝ ᱵᱟᱝ ᱯᱟᱹᱨᱠᱟᱹ ᱛᱟᱦᱮᱸ ᱞᱮᱱᱟ᱾ ᱛᱟᱨᱯᱚᱨᱮ ᱤᱭᱩᱯᱤ ᱥᱮᱱ ᱨᱮ ᱢᱤᱫ ᱥᱮᱨᱢᱟ ᱛᱟᱦᱮᱸ ᱠᱟᱹᱱᱟᱹᱧ᱾ ᱛᱟᱨᱯᱚᱨᱮ ᱱᱚᱝᱠᱟ ᱫᱟᱬᱟ ᱵᱟᱲᱟ ᱞᱟᱹᱭ ᱞᱮᱠᱷᱟᱱ ᱢᱟ ᱟᱨᱦᱚᱸ ᱟᱹᱰᱤ ᱜᱟᱱ ᱡᱟᱭᱜᱟ ᱪᱟᱞᱟᱣ ᱟᱠᱟᱱ ᱜᱤᱧ᱾ ᱛᱚ ᱮᱴᱞᱤᱥᱴ ᱵᱮᱥᱤᱠ ᱡᱚᱢᱟᱜ ᱠᱚᱫᱚ ᱵᱟᱰᱟᱭ ᱜᱤᱧ᱾ ᱟᱹᱰᱤ ᱴᱮᱥᱴᱤ ᱵᱩᱡᱷᱟᱹᱜ ᱠᱟᱱᱟ, ᱥᱤᱨᱤᱭᱟᱥ ᱱᱟ᱾ ᱫᱟᱫᱟ, ᱯᱷᱟᱥᱴ ᱴᱟᱭᱤᱢ ᱡᱚᱢ ᱠᱮᱫᱟᱹᱧ ᱟᱨ ᱯᱷᱟᱥᱴ ᱴᱟᱭᱤᱢ ᱵᱮᱱᱟᱣ ᱠᱮᱫᱟᱹᱧ, ᱩᱱᱟᱹᱜ ᱴᱮᱥᱴᱤ᱾ ᱦᱳᱭ, ᱛᱚ ᱱᱚᱣᱟ ᱦᱩᱭᱩᱜ ᱠᱟᱱᱟ ᱢᱤᱫᱴᱤᱡ ᱱᱩᱭ ᱪᱮᱞᱮᱧᱡᱽ ᱯᱷᱮᱥ ᱞᱟᱹᱜᱤᱫ᱾ ᱠᱤᱱᱛᱩ ᱱᱩᱭ ᱮᱠᱥᱯᱞᱳᱨ ᱦᱚᱲ ᱠᱟᱱᱟᱭ, ᱧᱮᱞ ᱠᱤᱫᱟᱹᱧ, ᱤᱧ ᱥᱟᱞᱟᱜ ᱦᱚᱸ ᱧᱮᱞ ᱠᱤᱫᱟᱹᱧ᱾ ᱢᱟᱲᱟᱝ ᱵᱷᱟᱹᱵᱤᱛ ᱛᱟᱦᱮᱱᱟᱹᱧ ᱡᱮ ᱵᱟᱯᱞᱟ ᱯᱚᱨᱮ ᱤᱧ ᱢᱟ ᱫᱟᱬᱟᱱ ᱦᱚᱲ ᱠᱟᱹᱱᱟᱹᱧ, ᱛᱚ ᱱᱳ ᱰᱟᱣᱩᱴ ᱱᱮᱛᱟᱨ ᱫᱤᱱ ᱫᱟᱬᱟᱱ ᱠᱟᱹᱴᱤᱡ ᱪᱩᱞᱩᱝ ᱠᱚᱢ ᱟᱠᱟᱫ ᱞᱤᱧ, ᱵᱟᱠᱷᱟᱱ ᱥᱚᱠᱛᱚ ᱫᱟᱬᱟ ᱡᱚᱝᱟᱜ ᱠᱟᱱ ᱛᱟᱦᱮᱱᱟᱞᱤᱧ᱾ ᱟᱨ ᱱᱤᱛᱚᱜ ᱫᱚ ᱫᱟᱬᱟᱱ ᱠᱚᱢ ᱟᱠᱟᱱᱟ, ᱯᱩᱱᱮ ᱟᱨᱦᱚᱸ ᱫᱟᱬᱟ ᱦᱩᱭᱩᱜᱼᱟ ᱱᱟᱦᱟᱜ᱾ ᱛᱚ ᱚᱱᱟᱜᱮ ᱪᱤᱱᱛᱟᱹᱜ ᱠᱟᱱ ᱛᱟᱦᱮᱱᱟᱹᱧ ᱡᱮ ᱱᱩᱭ ᱮᱠᱥᱯᱞᱳᱨᱟᱨ ᱦᱚᱲ ᱠᱟᱱᱟᱭ ᱥᱮ ᱵᱟᱝᱟ᱾ ᱛᱟᱨᱯᱚᱨᱮ ᱡᱮᱛᱮ ᱨᱚᱯᱚᱲ ᱯᱚᱨᱮ ᱢᱮᱥᱟᱭᱮᱱᱟᱹᱧ ᱡᱮ ᱵᱟᱲᱟᱭ ᱠᱤᱫᱟᱹᱧ ᱡᱮ ᱵᱟᱝᱟ, ᱱᱩᱭ ᱦᱚᱸ ᱚᱱᱟ ᱢᱟᱱᱮ ᱠᱷᱣᱟᱵ ᱨᱮ ᱢᱮᱱᱟᱭᱟ ᱡᱮ ᱟᱡ ᱡᱟᱢᱟᱭ ᱢᱟᱱᱮ ᱵᱟᱯᱞᱟ ᱠᱟᱛᱮ ᱤᱫᱤᱭᱟ ᱫᱟᱬᱟᱱ᱾ ᱵᱮᱪᱟᱨᱟ ᱱᱚᱝᱠᱟ ᱵᱷᱩᱞᱟᱹᱣ ᱠᱮᱫᱮᱭᱟ ᱠᱚ, ᱛᱤᱱᱟᱹᱜ ᱵᱚᱠᱟ ᱚᱱᱨᱚᱡ ᱜᱤᱫᱽᱨᱟᱹ ᱵᱟᱹᱦᱩ ᱛᱤᱧ᱾ ᱟᱨᱮ, ᱤᱧ ᱵᱟᱵᱟ ᱯᱩᱞᱤᱥ ᱨᱮ ᱢᱮᱱᱟᱭᱟ, ᱩᱱᱤ ᱴᱟᱭᱤᱢ ᱵᱟᱭ ᱧᱟᱢ ᱠᱮᱫᱟ ᱥᱮ᱾ ᱚᱱᱟ ᱠᱷᱟᱹᱛᱤᱨ ᱢᱮᱛᱟ ᱠᱟᱹᱫᱤᱧᱟ ᱡᱮ ᱟᱢ ᱡᱟᱶᱟᱭ ᱤᱫᱤ ᱢᱮ ᱱᱟ᱾ ᱚᱱᱟᱛᱮ ᱤᱧ ᱡᱟᱶᱟᱭ ᱤᱫᱤᱧ ᱠᱟᱱᱟᱭ᱾ ᱢᱤᱫ ᱥᱮᱨᱢᱟ ᱠᱟᱹᱴᱤᱡ ᱜᱮᱯ ᱟᱠᱟᱱᱟ, ᱟᱨ ᱢᱤᱫ ᱥᱮᱨᱢᱟ ᱦᱚᱭᱛᱳ ᱜᱮᱯᱚᱜᱼᱟ, ᱛᱟᱨᱯᱚᱨ ᱟᱵᱟᱨ᱾ ᱵᱮᱪᱟᱨᱟ ᱯᱤᱠᱱᱤᱠ ᱢᱤᱠᱱᱤᱠ ᱡᱮ ᱜᱟᱛᱮ ᱠᱚ ᱥᱟᱞᱟᱜ ᱪᱟᱞᱟᱜ ᱤᱧ ᱯᱤᱠᱱᱤᱠ, ᱚᱱᱟ ᱠᱚᱦᱚᱸ ᱢᱟᱱᱟ ᱠᱟᱫᱮᱭᱟ ᱠᱚ ᱵᱮᱪᱟᱨᱟ᱾ ᱤᱧ ᱜᱟᱛᱮ ᱥᱟᱞᱟᱜ ᱚᱱᱠᱟ ᱡᱟᱹᱥᱛᱤ ᱵᱟᱝ ᱫᱟᱬᱟ ᱠᱟᱹᱱᱟᱹᱧ, ᱯᱤᱠᱱᱤᱠ ᱯᱷᱤᱠᱱᱤᱠ ᱵᱟᱝ ᱪᱟᱞᱟᱣ ᱠᱟᱹᱱᱟᱹᱧ᱾ ᱡᱟᱦᱟᱸ ᱨᱮᱜᱮ ᱪᱟᱞᱟᱜ ᱟᱢ ᱛᱚ ᱢᱟᱱᱟ, ᱠᱷᱟᱹᱞᱤ ᱞᱟᱹᱭᱟᱭ ᱢᱤᱫᱴᱟᱝ ᱠᱟᱛᱷᱟ ᱢᱟ, ᱟᱢ ᱡᱟᱶᱟᱭ ᱥᱟᱛᱮ ᱪᱟᱞᱟᱜ ᱢᱮ᱾ ᱟᱨ ᱵᱷᱟᱹᱵᱤ ᱯᱮ, ᱡᱩᱫᱤ ᱤᱧ ᱡᱟᱶᱟᱭ ᱡᱩᱫᱤ ᱵᱟᱭ ᱤᱫᱤ ᱠᱤᱧᱟᱹ ᱦᱩᱱᱟᱹᱝ, ᱪᱮᱠᱟ ᱯᱷᱟᱸᱥᱟ ᱠᱚᱧ ᱦᱩᱱᱟᱹᱝ᱾ ᱪᱚᱞᱚ, thank you. ᱱᱩᱭ ᱥᱳᱱᱟ ᱦᱚᱸ ᱫᱟᱬᱟᱱ ᱯᱟᱨᱴᱤ ᱠᱟᱱᱟᱭ, ᱤᱧ ᱞᱮᱠᱟ ᱜᱮ ᱤᱫᱤᱧ ᱠᱟᱱᱟᱭ᱾ ᱛᱚ ᱡᱚᱢ ᱞᱮᱜᱤᱧ, ᱟᱵᱟᱨ ᱤᱫᱤᱧᱟ ᱱᱟ ᱫᱟᱬᱟᱱ᱾ ᱴᱷᱤᱠ ᱜᱮᱭᱟ, ᱡᱚᱢᱟᱜ ᱥᱟᱹᱨᱤ ᱥᱟᱹᱨᱤ ᱜᱮ ᱴᱮᱥᱴᱤ ᱦᱩᱭ ᱞᱮᱱᱟ᱾ ᱴᱷᱤᱠ ᱜᱮᱭᱟ᱾ ᱱᱤᱛᱚᱜ ᱨᱮᱥᱴ ᱠᱚ ᱦᱟᱛᱟᱣ ᱵᱟᱲᱟ ᱠᱟᱛᱮ ᱪᱟᱞᱟᱜ ᱠᱟᱱᱟ ᱢᱟᱨᱠᱮᱴ ᱥᱮᱱ, ᱯᱚᱨᱤᱵᱟ ᱠᱚ ᱪᱟᱣᱞᱮ ᱠᱚ ᱟᱹᱜᱩ᱾ ᱦᱳᱭ, ᱢᱟᱲᱟᱝ ᱢᱟ ᱮᱠᱪᱩᱭᱮᱞᱤ ᱥᱟᱶ ᱛᱮᱜᱮ ᱪᱟᱞᱟᱜ ᱠᱟᱱ ᱛᱟᱦᱮᱱ ᱞᱤᱧ, ᱟᱨ ᱱᱤᱛᱚᱜ ᱵᱤᱴᱤ ᱦᱩᱰᱤᱧ ᱜᱮᱭᱟ ᱛᱚ, ᱩᱱᱤ ᱢᱟ ᱵᱟᱭ ᱪᱟᱞᱟᱣ ᱫᱟᱲᱮᱭᱟᱜᱼᱟ᱾ ᱛᱚ ᱤᱧ ᱜᱮ ᱮᱠᱞᱟ ᱥᱮᱱ ᱦᱩᱭᱩᱜ ᱠᱟᱱ ᱛᱤᱧᱟᱹ᱾ ᱵᱮᱥ ᱵᱟᱝ ᱵᱩᱡᱷᱟᱹᱜ ᱜᱮᱭᱟ ᱛᱟᱦᱚᱸ᱾ ᱪᱟᱞᱟᱜ ᱠᱟᱱᱟ᱾ ᱴᱷᱤᱠ ᱜᱮᱭᱟ, ᱟᱨ ᱠᱤᱪᱷᱩ ᱫᱤᱱ ᱯᱚᱨᱮ ᱯᱮ ᱦᱚᱲ ᱛᱮ᱾ ᱦᱮᱸ᱾ ᱵᱟᱝ, ᱵᱟᱝ, ᱟᱨ ᱠᱤᱪᱷᱩ ᱫᱤᱱ ᱯᱚᱨᱮ ᱟᱢ ᱫᱚ ᱵᱟᱫ ᱯᱩᱨᱟᱹᱯᱩᱨᱤ᱾ ᱵᱤᱴᱤ ᱛᱟᱹᱞᱤᱧ ᱪᱟᱞᱟᱜ ᱟᱹᱞᱤᱧ᱾ ᱯᱟᱯᱟ ᱱᱚᱣᱟ ᱠᱤᱨᱤᱧ ᱟᱞᱟᱝ, ᱯᱟᱯᱟ ᱱᱚᱣᱟ ᱦᱟᱛᱟᱣ ᱟᱞᱟᱝ᱾ ᱱᱚᱰᱮ ᱪᱮᱫ ᱞᱟᱴᱷᱟ ᱟᱠᱟᱱ ᱫᱮᱠᱷᱮ ᱫᱤᱭᱮ? ᱱᱚᱣᱟ ᱛᱮ ᱟᱹᱪᱩᱨᱚᱜ, ᱱᱚᱣᱟ ᱥᱟᱭᱤᱰ᱾ ᱦᱮᱸᱫᱮ ᱪᱮᱫ ᱞᱟᱴᱷᱟ ᱤᱡ ᱟᱠᱟᱫ ᱢᱮᱭᱟ ᱠᱚ? ᱪᱮᱫ ᱠᱟᱱᱟ? ᱦᱮᱸ ᱪᱚ᱾ ᱥᱟᱯᱷᱟᱭ ᱦᱩᱭᱩᱜᱼᱟ᱾ ᱴᱟᱴᱟ᱾ ᱵᱟᱯᱨᱮ, ᱩᱱᱟᱹᱜ ᱴᱟᱭᱤᱢ ᱞᱟᱜᱟᱣᱮᱱ ᱛᱟᱢᱟ? ᱦᱮᱸ? ᱵᱟᱝᱟ, ᱩᱱᱤ ᱢᱤᱫᱴᱤᱡ ᱫᱟᱫᱟ ᱦᱚᱲ ᱮᱠᱪᱩᱭᱮᱞᱤ ᱜᱚᱲᱚᱣᱟᱭ ᱠᱟᱱ ᱛᱟᱦᱮᱱᱤᱧ ᱠᱟᱹᱴᱤᱡ ᱪᱩᱞᱩᱝ ᱨᱩᱢ ᱯᱟᱸᱡᱟ ᱨᱮ᱾ ᱚ ᱦᱚᱸ᱾ ᱟᱫᱚ, ᱮ ᱵᱟᱵᱟ, ᱪᱟᱣᱞᱮ 50 ᱴᱟᱠᱟ ᱛᱟᱦᱮᱸ ᱞᱮᱱᱟ ᱥᱮ? ᱦᱮᱸ᱾ ᱚᱠᱟ ᱢᱤᱱᱤᱠᱮᱴ ᱵᱟᱞᱟ ᱟᱹᱜᱩᱭᱮᱫ ᱛᱟᱦᱮᱸ ᱞᱮᱱᱟ? ᱦᱮᱸ᱾ ᱚᱱᱟ 55 ᱴᱟᱠᱟᱭᱮᱱᱟ᱾ 55? ᱟᱞᱮᱭᱟᱜ ᱪᱮᱫ ᱯᱩᱭᱥᱟᱹ ᱵᱟᱲᱦᱟᱜᱼᱟ ᱪᱮ ᱵᱟᱝᱟ, ᱵᱟᱝ ᱵᱟᱲᱦᱟᱜᱼᱟ? ᱪᱟᱣᱞᱮ ᱫᱟᱢ ᱵᱟᱲᱦᱟᱜ ᱠᱟᱱᱟ᱾ ᱪᱟᱣᱞᱮ ᱫᱟᱢ ᱵᱟᱲᱦᱟᱜ ᱠᱟᱱᱟ᱾ ᱟᱨ ᱚᱱᱟ ᱪᱮᱫ ᱟᱹᱜᱩ ᱠᱟᱢ? ᱵᱤᱴᱤ ᱞᱟᱹᱜᱤᱫ᱾ ᱚ, ᱵᱤᱴᱤ ᱞᱟᱹᱜᱤᱫ ᱢᱟᱱᱮ ᱵᱤᱴᱤ ᱟᱭᱳ ᱡᱚᱢᱟᱭ? ᱛᱚᱵᱮ ᱛᱚ ᱚᱱᱟ ᱵᱤᱴᱤ ᱴᱷᱮᱱ ᱴᱨᱟᱱᱥᱯᱷᱟᱨᱚᱜᱼᱟ᱾ ᱦᱮᱸ᱾ ᱱᱟ, ᱪᱮᱫ ᱢᱮᱱᱟ? ᱯᱚᱠᱚᱲᱤ? ᱰᱟᱞᱤ ᱵᱚᱲᱟ᱾ ᱰᱟᱞᱤ ᱵᱚᱲᱟ, ᱟᱡᱟᱜ ᱯᱷᱮᱵᱟᱨᱮᱴ ᱰᱟᱞᱤ ᱵᱚᱲᱟ᱾ ᱱᱟ, ᱟᱢᱟᱜ ᱯᱷᱮᱵᱟᱨᱮᱴ᱾ ᱴᱷᱤᱠ ᱜᱮᱭᱟ, ᱛᱤᱭᱟᱹᱨ ᱟᱹᱜᱩᱭ ᱢᱮ, ᱮᱢᱟᱢ ᱠᱟᱹᱱᱟᱹᱧ᱾ ᱟᱪᱪᱷᱟ, ᱴᱷᱤᱠ ᱜᱮᱭᱟ᱾ ᱤᱧ ᱜᱮ ᱯᱷᱨᱮᱥ ᱞᱟᱹᱜᱤᱫ᱾ ᱦᱮᱸ᱾ ᱱᱚᱣᱟ ᱫᱚ ᱟᱢ ᱞᱟᱹᱜᱤᱫ ᱟᱹᱜᱩ ᱞᱮᱫᱟᱹᱧ᱾ ᱤᱧ ᱞᱟᱹᱜᱤᱫ? ᱦᱳᱭ᱾ ᱟᱢ ᱵᱟᱢ ᱡᱚᱢᱟ ᱛᱚ? ᱟᱫᱚ ᱤᱧ ᱫᱚ ᱠᱟᱹᱴᱤᱡ ᱪᱩᱞᱩᱝ ᱜᱚᱲᱚ ᱠᱟᱹᱢᱤᱧ ᱧᱚᱜ᱾ ᱛᱟᱦᱞᱮ ᱟᱢ ᱢᱤᱫᱴᱟᱝ ᱡᱚᱢ ᱢᱮ᱾ ᱦᱮᱸ, ᱱᱚᱣᱟ ᱫᱚ ᱟᱡᱟᱜ ᱯᱷᱮᱵᱟᱨᱮᱴ ᱠᱟᱱᱟ, ᱚᱱᱟ ᱫᱚ ᱵᱟᱭ ᱞᱟᱹᱭᱮᱜᱼᱟ᱾ ᱦᱳᱭ, ᱟᱞᱮ ᱱᱚᱛᱮ ᱨᱮ ᱱᱚᱣᱟ ᱫᱚᱢᱮ ᱯᱷᱮᱢᱟᱥᱟ᱾ ᱯᱷᱮᱢᱟᱥ ᱟᱠᱟᱱᱟ ᱢᱟᱱᱮ ᱚᱱᱟ ᱫᱚᱠᱟᱱ ᱨᱮᱜᱮ ᱪᱮᱫᱟᱜ ᱪᱚᱝ ᱯᱷᱮᱢᱟᱥ ᱟᱠᱟᱱᱟ᱾ ᱟᱨ ᱠᱩᱥᱤ ᱦᱚᱸ ᱠᱩᱥᱤᱭᱟᱜ ᱜᱤᱧ᱾ ᱤᱧ ᱢᱟ ᱡᱚᱛᱚ ᱡᱚᱢ ᱦᱚᱲ, ᱠᱤᱱᱛᱩ ᱱᱚᱣᱟ ᱪᱮᱫᱟᱜ ᱪᱚᱝ ᱠᱩᱥᱤᱭᱮᱱᱟᱹᱧ ᱚᱱᱟ ᱫᱚᱠᱟᱱ ᱨᱮ᱾ ᱟᱫᱚ ᱟᱹᱜᱩ ᱛᱟᱨᱟᱭ ᱜᱤᱧ ᱠᱟᱹᱴᱤᱡ ᱠᱟᱹᱴᱤᱡ᱾ ᱡᱚᱢ ᱢᱮᱥᱮ, ᱛᱮᱦᱮᱧᱟᱜ ᱫᱚ ᱪᱮᱫᱠᱟ ᱵᱩᱡᱷᱟᱹᱜ ᱠᱟᱱᱟ? ᱴᱷᱤᱠ ᱴᱷᱟᱠ᱾ ᱟᱵᱟᱨ ᱢᱟᱹᱨᱤᱪ ᱡᱚᱢᱟᱭ ᱵᱟᱵᱟ᱾ ᱢᱟᱱᱮ ᱱᱚᱣᱟ ᱨᱮ ᱩᱱᱤ ᱚᱱᱠᱟ ᱜᱮ ᱢᱟᱹᱨᱤᱪ ᱢᱮᱥᱟ ᱠᱟᱜ ᱜᱮᱭᱟ᱾ ᱛᱟ ᱦᱚᱸ᱾ ᱟᱨ ᱤᱧᱟᱹᱜ ᱩᱛᱩ ᱨᱮ ᱡᱩᱫᱤ ᱠᱟᱹᱴᱤᱡ ᱪᱩᱞᱩᱝ ᱢᱟᱹᱨᱤᱪ ᱢᱮᱥᱟ, ᱦᱮᱸ, ᱟᱹᱰᱤ ᱢᱚᱥᱞᱟ ᱜᱚᱫ ᱠᱮᱭᱟᱢ, ᱟᱹᱰᱤ ᱡᱷᱟᱞ ᱠᱮᱭᱟᱢ, ᱟᱹᱰᱤ ᱤᱭᱟᱹ ᱠᱮᱭᱟᱢ, ᱦᱟᱞᱟᱛ ᱠᱮᱭᱟᱢ᱾ ᱵᱟᱥᱮ ᱵᱮᱱᱟᱣ ᱠᱟᱜᱼᱟ᱾ ᱛᱚ ᱦᱳᱭ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱦᱩᱰᱤᱧ ᱦᱩᱰᱤᱧ ᱵᱞᱚᱜ ᱱᱮᱛᱟᱨ ᱫᱤᱱ ᱧᱟᱢᱟ ᱯᱮ ᱱᱟᱦᱟᱜ᱾ ᱟᱨ ᱪᱮᱫᱟᱜ ᱞᱤᱧ ᱵᱤᱴᱤ ᱠᱷᱟᱹᱛᱤᱨ ᱛᱮᱢᱟ ᱚᱠᱟ ᱥᱮᱱ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟᱞᱤᱧ᱾ ᱛᱚ ᱵᱞᱚᱜ ᱥᱮ ᱰᱮᱞᱤ ᱵᱞᱚᱜ, ᱚᱲᱟᱜ ᱨᱮᱱᱟᱜ ᱜᱮ ᱵᱞᱚᱜ ᱱᱟᱦᱟᱜ ᱠᱤᱪᱷᱩ ᱫᱤᱱ ᱧᱟᱢᱟ ᱯᱮ᱾ ᱟᱞᱚ ᱯᱮ ᱟᱹᱲᱤᱥ ᱵᱟᱲᱟᱜᱼᱟ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱟᱨ ᱵᱤᱴᱤ ᱢᱟ ᱚᱞᱨᱮᱰᱤ ᱡᱟᱹᱯᱤᱫ ᱦᱩᱭ ᱟᱠᱟᱫ, ᱤᱧ ᱦᱟᱸᱜ ᱪᱟᱞᱟᱣ ᱠᱟᱛᱮ ᱜᱚᱲᱚᱣᱟᱹᱧ ᱱᱟᱦᱟᱜ᱾ ᱦᱳᱭ, ᱵᱤᱴᱤ ᱡᱟᱹᱯᱤᱫ ᱦᱩᱭ ᱠᱟᱭ, ᱱᱤᱛᱚᱜ ᱡᱚᱢ ᱯᱚᱨᱮ ᱟᱫᱚ ᱜᱚᱲᱚᱭᱟᱭ, ᱛᱟᱨᱯᱚᱨ 9ᱴᱟ 10ᱴᱟ ᱨᱮ ᱤᱧ ᱟᱵᱟᱨ ᱵᱮᱨᱮᱫ ᱠᱟᱛᱮ ᱡᱚᱢ ᱦᱚᱪᱚᱭ᱾ ᱪᱚᱞᱚ, ᱴᱟᱴᱟ, ᱵᱟᱭ ᱵᱟᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾